ᱥᱟᱱᱟᱢ ᱠᱷᱚᱱ ᱢᱟᱲᱟᱝ ᱨᱮ ᱤᱧ ᱥᱮᱫ ᱠᱷᱚᱱ ᱡᱚᱦᱟᱨ, ᱟᱨ ᱛᱮᱦᱮᱧᱟᱜ ᱵᱷᱤᱰᱤᱭᱳ ᱨᱮ ᱟᱯᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱵᱚᱭᱦᱟ ᱠᱚ, ᱵᱟᱲᱟᱭ ᱜᱮᱭᱟᱵᱚᱱ, ᱡᱟᱦᱟᱸᱭ ᱤᱭᱩᱴᱤᱭᱩᱵᱟᱨ ᱠᱟᱱᱟ ᱵᱚᱱ, ᱟᱭᱢᱟ ᱞᱮᱠᱟᱱᱟᱜ ᱢᱩᱥᱠᱤᱞᱟᱜ ᱛᱮ ᱯᱟᱨᱚᱢ ᱪᱟᱞᱟᱜ ᱦᱩᱭᱩᱜ ᱠᱟᱱ ᱛᱟᱵᱚᱱᱟ᱾ ᱪᱮᱫ ᱞᱮᱠᱟ ᱤᱠᱩᱯᱢᱮᱱᱴ, ᱚᱠᱟ ᱵᱷᱤᱰᱤᱭᱳ ᱵᱮᱱᱟᱣ ᱨᱮᱭᱟᱜ ᱥᱟᱫᱷᱚᱱ ᱠᱟᱱᱟ, ᱚᱱᱟ ᱠᱚ ᱵᱟᱝ ᱛᱟᱦᱮᱱ ᱠᱟᱱᱟ, ᱥᱮ ᱚᱱᱟ ᱠᱚ ᱚᱱᱞᱟᱭᱤᱱ ᱥᱮᱸᱫᱽᱨᱟᱭ ᱨᱮ ᱟᱭᱢᱟ ᱴᱟᱭᱤᱢ ᱞᱟᱜᱟᱣ ᱟᱵᱚᱱ ᱠᱟᱱᱟ᱾ ᱛᱚ ᱤᱧ ᱦᱚᱸ ᱚᱱᱠᱟ ᱟᱭᱢᱟ ᱞᱮᱠᱟᱱᱟᱜ ᱢᱩᱥᱠᱤᱞᱟᱜ ᱦᱮᱡ ᱟᱹᱫᱤᱧᱟ, ᱥᱮ ᱴᱨᱟᱭᱯᱚᱰ ᱵᱟᱝ ᱧᱟᱢᱚᱜ, ᱪᱮᱫ ᱵᱤᱥ ᱛᱮ ᱵᱟᱝ ᱵᱟᱪᱷᱟᱣ ᱫᱟᱲᱮᱭᱟᱜᱼᱟ, ᱡᱟᱦᱟᱸᱭ ᱵᱟᱭ ᱟᱹᱠᱤᱞᱟᱢ ᱠᱷᱟᱡ ᱵᱟᱢ ᱧᱟᱢ ᱫᱟᱲᱮᱭᱟᱜᱼᱟ᱾ ᱛᱚ ᱚᱱᱠᱟᱱᱟᱜ ᱥᱚᱢᱚᱥᱥᱟ ᱤᱧ ᱥᱚᱸᱜᱮ ᱦᱩᱭᱱᱟ᱾ ᱛᱚ ᱤᱧ ᱛᱮᱦᱮᱧᱟᱜ ᱵᱷᱤᱰᱤᱭᱳ ᱡᱩᱫᱤ ᱡᱟᱦᱟᱸᱭ ᱯᱮ ᱧᱮᱞ ᱯᱩᱨᱟᱹᱣᱮᱫ ᱠᱟᱱ ᱠᱷᱟᱡ, ᱛᱚ ᱤᱧ ᱟᱥᱚᱜᱼᱟ ᱡᱮ ᱚᱱᱠᱟᱱᱟᱜ ᱢᱩᱥᱠᱤᱞ ᱟᱯᱮ ᱥᱟᱶ ᱵᱟᱝ ᱦᱤᱡᱩᱜᱼᱟ, ᱡᱮ ᱚᱠᱟ ᱞᱮᱠᱟᱱᱟᱜ ᱴᱨᱟᱭᱯᱚᱰ ᱯᱮ ᱤᱭᱩᱡᱟ, ᱚᱠᱟ ᱞᱮᱠᱟᱱᱟᱜ ᱴᱨᱟᱭᱯᱚᱰ ᱟᱯᱮ ᱯᱮ ᱵᱮᱣᱦᱟᱨᱟ, ᱚᱱᱟ ᱛᱮᱦᱮᱧ ᱤᱧ ᱞᱟᱹᱭ ᱟᱯᱮᱭᱟ᱾ ᱛᱚ ᱫᱮᱞᱟ, ᱢᱤᱫᱴᱮᱱ ᱴᱨᱟᱭᱯᱚᱰ ᱤᱧ ᱴᱷᱮᱱ ᱢᱮᱱᱟᱜᱼᱟ, ᱟᱨ ᱚᱱᱟ ᱥᱟᱶᱛᱮ ᱪᱮᱫ ᱪᱮᱫ ᱠᱚ ᱢᱮᱱᱟᱜᱼᱟ, ᱪᱮᱫ ᱵᱩᱜᱤᱭᱟᱜ ᱪᱮᱫ ᱵᱟᱹᱲᱤᱡᱟᱜ ᱢᱮᱱᱟᱜᱼᱟ, ᱚᱱᱟ ᱵᱟᱵᱚᱛ ᱨᱮ ᱛᱮᱦᱮᱧ ᱵᱚᱱ ᱜᱟᱞᱢᱟᱨᱟᱣᱟ᱾ ᱛᱚ ᱚᱱᱟ ᱞᱟᱹᱜᱤᱫ ᱫᱚ ᱵᱷᱤᱰᱤᱭᱳ ᱨᱮ ᱞᱟᱜᱟᱣ ᱛᱟᱦᱮᱱ ᱛᱟᱵᱚᱱ ᱯᱮ᱾ ᱫᱮᱞᱟ ᱛᱚᱵᱮ ᱴᱨᱟᱭᱯᱚᱰ ᱵᱚᱱ ᱟᱱᱵᱚᱠᱥᱤᱝ ᱞᱟᱹᱜᱤᱫ᱾ ᱱᱚᱣᱟ ᱤᱧᱟᱹᱜ ᱛᱤ ᱨᱮᱯᱮ ᱧᱮᱞ ᱮᱫᱟ, ᱱᱚᱣᱟ ᱢᱤᱫᱴᱟᱝ ᱟᱹᱰᱤ ᱢᱟᱨᱟᱝ ᱯᱟᱨᱥᱮᱞ, ᱚᱠᱟᱴᱟᱜ ᱫᱚ ᱯᱷᱞᱤᱯᱠᱟᱨᱴ ᱥᱮᱫ ᱠᱷᱚᱱ ᱧᱟᱢ ᱟᱠᱟᱱᱟ᱾ ᱛᱚ ᱫᱮᱞᱟ ᱱᱚᱣᱟ ᱟᱱᱵᱚᱠᱥᱤᱝ ᱠᱟᱛᱮ ᱵᱚᱱ ᱧᱮᱞ ᱞᱟᱹᱜᱤᱫ ᱱᱚᱣᱟ ᱨᱮ ᱪᱮᱫ ᱞᱮᱠᱟᱱ ᱴᱨᱟᱭᱯᱚᱰ ᱢᱮᱱᱟᱜᱼᱟ᱾ ᱟᱨ ᱵᱚᱭᱦᱟ ᱠᱚ, ᱡᱟᱦᱟᱸᱭ ᱜᱮ ᱚᱱᱞᱟᱭᱤᱱ ᱥᱟᱢᱟᱱ ᱯᱮ ᱠᱤᱨᱤᱧᱮᱫ ᱛᱟᱵᱚᱱᱟ, ᱛᱚ ᱟᱯᱮ ᱴᱷᱮᱱ ᱱᱮᱦᱚᱨᱚᱜᱼᱟ ᱡᱮ ᱡᱟᱦᱟᱸ ᱛᱤᱨᱮ ᱯᱮ ᱟᱱᱵᱚᱠᱥᱤᱝᱟ, ᱚᱱᱟ ᱯᱮ ᱡᱷᱤᱡᱟ, ᱛᱚ ᱚᱱᱟ ᱨᱮ ᱚᱠᱟ ᱯᱮᱠᱮᱴ ᱠᱟᱱᱟ, ᱱᱚᱣᱟ ᱫᱚ ᱟᱹᱰᱤ ᱡᱟᱫᱟ ᱫᱚ ᱟᱞᱚᱯᱮ ᱵᱟᱹᱲᱤᱡᱟ᱾ ᱡᱮᱭᱥᱮ ᱠᱤ ᱥᱟᱢᱟᱱ ᱩᱰᱩᱠᱚᱜᱼᱟ, ᱤᱱᱟᱹᱜ ᱜᱟᱱ ᱜᱮ ᱡᱷᱤᱡ ᱛᱟᱵᱚᱱ ᱯᱮ᱾ ᱱᱚᱣᱟ ᱨᱮ ᱢᱤᱫᱴᱟᱝ ᱪᱮᱫ ᱢᱮᱱᱟᱜᱼᱟ ᱡᱮ ᱟᱜᱟᱨ ᱥᱟᱢᱟᱱ ᱵᱟᱢ ᱠᱩᱥᱤᱭᱟᱜ ᱠᱷᱟᱡ, ᱛᱚ ᱟᱢᱮᱢ ᱨᱤᱴᱟᱨᱱ ᱠᱷᱟᱡ, ᱱᱚᱣᱟ ᱨᱮ ᱵᱷᱚᱨᱟᱣ ᱠᱟᱛᱮ ᱜᱮ ᱟᱢᱮᱢ ᱨᱤᱴᱟᱨᱱ ᱫᱟᱲᱮᱭᱟᱜᱼᱟ᱾ ᱚᱱᱞᱟᱭᱤᱱ ᱥᱟᱢᱟᱱ ᱡᱟᱦᱟᱸ ᱜᱮᱯᱮ ᱚᱰᱟᱨ ᱮᱫᱟ, ᱛᱚ ᱚᱱᱟ ᱨᱮᱯᱮ ᱧᱮᱞᱟ ᱨᱤᱴᱟᱨᱱ ᱯᱚᱞᱤᱥᱤ ᱛᱟᱦᱮᱱ ᱠᱟᱱᱟ, 7 ᱫᱤᱱ ᱥᱮ 8 ᱫᱤᱱ ᱨᱮᱭᱟᱜ ᱨᱤᱴᱟᱨᱱ ᱯᱚᱞᱤᱥᱤ ᱛᱟᱦᱮᱱ ᱠᱟᱱᱟ᱾ ᱛᱚ ᱚᱱᱟ ᱵᱷᱤᱛᱨᱤ ᱨᱮ ᱚᱱᱟ ᱯᱮ ᱣᱟᱯᱟᱥ ᱫᱟᱲᱮᱭᱟᱜᱼᱟ ᱡᱩᱫᱤ ᱥᱟᱢᱟᱱ ᱵᱟᱯᱮ ᱠᱩᱥᱤᱭᱟᱜ ᱠᱷᱟᱡ᱾ ᱛᱚ ᱚᱱᱟ ᱞᱮᱠᱟᱛᱮ ᱤᱧ ᱦᱚᱸ ᱱᱚᱣᱟ ᱟᱹᱰᱤ ᱡᱟᱫᱟ ᱫᱚ ᱵᱟᱹᱧ ᱵᱟᱹᱲᱤᱡᱟ, ᱧᱮᱞᱟᱹᱧ ᱚᱠᱟ ᱴᱷᱮᱡ ᱠᱷᱚᱡ ᱥᱟᱢᱟᱱ ᱩᱰᱩᱠᱚᱜᱼᱟ, ᱵᱟᱥ ᱤᱱᱟᱹᱜ ᱵᱷᱳᱨ ᱜᱤᱧ ᱪᱷᱟᱰᱟᱣᱟ᱾ ᱛᱚ ᱞᱟᱜᱽᱵᱷᱟᱜᱽ ᱞᱟᱜᱽᱵᱷᱟᱜᱽ ᱱᱚᱣᱟᱧ ᱪᱷᱟᱰᱟᱣ ᱠᱟᱫᱟ᱾ ᱵᱩᱡᱷᱟᱹᱜ ᱠᱟᱱᱟ ᱟᱱᱵᱚᱠᱥᱤᱝ ᱞᱟᱹᱜᱤᱫ ᱪᱷᱩᱨᱤ ᱵᱤᱱᱴᱷᱤ ᱫᱚᱦᱚᱭ ᱦᱩᱭᱩᱜᱼᱟ, ᱟᱹᱰᱤ ᱠᱮᱴᱮᱡ ᱜᱮᱠᱚ ᱞᱟᱴᱷᱟ ᱠᱟᱜ ᱠᱟᱱᱟ᱾ ᱛᱚ ᱧᱮᱞ ᱧᱟᱢ ᱫᱟᱯᱮ ᱱᱚᱣᱟ ᱨᱮᱭᱟᱜ ᱚᱠᱟ ᱢᱮᱱ ᱪᱤᱡᱽ ᱠᱟᱱᱟ, ᱚᱱᱟ ᱫᱚ ᱩᱰᱩᱠ ᱠᱟᱱᱟ ᱞᱟᱜᱽᱵᱷᱟᱜᱽ᱾ ᱛᱚ ᱚᱱᱟ ᱪᱮᱛᱟᱱ ᱨᱮ ᱟᱹᱰᱤ ᱢᱚᱡᱽ ᱠᱚᱵᱷᱟᱨ ᱠᱚ ᱞᱟᱜᱟᱣ ᱠᱟᱜ ᱠᱟᱱᱟ, ᱱᱚᱣᱟ ᱯᱚᱥᱟᱜ ᱵᱟᱲᱟᱭ ᱨᱮᱦᱚᱸ ᱟᱹᱰᱤ ᱢᱚᱡᱽ ᱵᱩᱡᱷᱟᱹᱜᱼᱟ᱾ ᱜᱤᱫᱽᱨᱟᱹ ᱜᱟᱛᱮᱜ ᱞᱟᱹᱜᱤᱫ ᱟᱹᱰᱤ ᱵᱮᱥ ᱜᱮᱭᱟ᱾ ᱛᱚ ᱟᱨᱦᱚᱸ ᱞᱟᱦᱟ ᱥᱮᱫ ᱵᱚᱱ ᱧᱮᱞ ᱞᱮᱜᱮ ᱯᱩᱨᱟᱹ ᱪᱷᱟᱰᱟᱣ ᱠᱟᱛᱮ᱾ ᱮᱠᱫᱚᱢ ᱩᱨᱤᱡ ᱛᱮᱠᱚ ᱞᱟᱴᱷᱟᱣ ᱠᱟᱜᱼᱟ᱾ ᱞᱟᱜᱽᱵᱷᱟᱜᱽ ᱞᱟᱜᱽᱵᱷᱟᱜᱽ ᱪᱷᱟᱰᱟᱣ ᱠᱟᱱᱟ᱾ ᱟᱹᱰᱤ ᱰᱷᱮᱨ ᱛᱮᱠᱚ ᱯᱚᱴᱚᱢ ᱟᱠᱟᱜᱼᱟ᱾ ᱟᱨ ᱯᱟᱥᱮᱡ ᱱᱚᱣᱟ ᱨᱮᱭᱟᱜ ᱵᱨᱟᱱᱰ ᱫᱚ ᱵᱟᱝ ᱠᱚ ᱚᱞ ᱠᱟᱫᱟ᱾ ᱧᱮᱞ ᱫᱟᱲᱮᱭᱟᱜᱼᱟ ᱯᱮ, ᱵᱷᱤᱛᱨᱤ ᱨᱮᱭᱟᱜ ᱯᱮᱠᱮᱡᱽ ᱫᱚ ᱮᱠᱫᱚᱢ ᱯᱷᱤᱠᱟ ᱜᱮᱭᱟ᱾ ᱛᱚ ᱱᱚᱜᱼᱚᱭ ᱛᱟᱵᱚᱱ ᱴᱨᱟᱭᱯᱚᱰ, ᱟᱨᱚ ᱢᱤᱫᱴᱟᱝ ᱯᱞᱟᱥᱴᱤᱠ ᱢᱮᱱᱟᱜᱼᱟ, ᱱᱚᱣᱟ ᱵᱚᱱ ᱪᱷᱟᱰᱟᱣ ᱞᱮᱜᱮ᱾ ᱮᱠᱫᱚᱢ ᱳᱡᱚᱱ ᱦᱚᱸ ᱢᱮᱱᱟᱜᱼᱟ ᱟᱨ ᱟᱹᱰᱤ ᱠᱮᱴᱮᱡ ᱢᱮᱲᱦᱮᱫ ᱨᱮᱭᱟᱜ ᱠᱟᱱᱟ ᱱᱚᱣᱟ ᱫᱚ᱾ ᱛᱚ ᱧᱮᱞ ᱧᱟᱢ ᱫᱟᱯᱮ ᱯᱟᱥᱮᱡ, ᱛᱚ ᱥᱩᱨ ᱧᱚᱜ ᱠᱷᱚᱱ ᱧᱮᱞ ᱦᱚᱪᱚ ᱯᱮᱭᱟ᱾ ᱟᱹᱰᱤ ᱮᱠᱫᱚᱢ ᱱᱚᱣᱟ ᱫᱚ ᱚᱠᱟ ᱧᱟᱢᱚᱜ ᱠᱟᱱᱟ ᱴᱨᱟᱭᱯᱚᱰ ᱠᱟᱹᱴᱤᱡ ᱠᱟᱹᱴᱤᱡ, ᱚᱱᱟ ᱠᱷᱚᱡ ᱫᱚ ᱡᱟᱫᱟ ᱠᱮᱴᱮᱡ ᱜᱮᱭᱟ᱾ ᱟᱨ ᱧᱮᱞᱟᱵᱚᱱ ᱩᱥᱩᱞ ᱛᱤᱱᱟᱹᱜ ᱩᱥᱩᱞᱟ ᱱᱚᱣᱟ, ᱩᱥᱩᱞ ᱦᱚᱸᱧ ᱧᱮᱞ ᱦᱚᱪᱚ ᱯᱮᱭᱟ᱾ ᱛᱚ ᱤᱧ ᱟᱥᱚᱜᱼᱟ ᱧᱮᱞ ᱧᱟᱢ ᱫᱟᱯᱮ ᱯᱟᱥᱮᱡ ᱱᱚᱣᱟ ᱨᱮᱭᱟᱜ ᱩᱥᱩᱞ ᱛᱤᱱᱟᱹᱜᱼᱟ᱾ ᱮᱠᱫᱚᱢ ᱦᱟᱸᱰᱮ ᱱᱟᱰᱮ ᱟᱹᱰᱤ ᱡᱟᱫᱟ ᱥᱠᱨᱩ ᱠᱚ ᱞᱟᱜᱟᱣ ᱠᱟᱫᱟ᱾ ᱧᱮᱞ ᱫᱟᱲᱮᱭᱟᱜᱼᱟ ᱯᱮ, ᱮᱠᱫᱚᱢ ᱤᱱᱟᱹᱜ ᱩᱥᱩᱞ ᱴᱨᱟᱭᱯᱚᱰ ᱠᱟᱱᱟ᱾ ᱢᱚᱡᱽ ᱛᱮᱵᱚᱱ ᱛᱤᱸᱜᱩ ᱞᱮᱜᱮ, ᱤᱥᱠᱮ ᱵᱟᱫᱽ ᱵᱩᱡᱷᱟᱹᱣ ᱧᱟᱢᱚᱜᱼᱟ ᱛᱤᱱᱟᱹᱜ ᱩᱥᱩᱞᱟ᱾ ᱚᱸᱰᱮ ᱱᱟᱥᱮᱭᱟᱜ ᱴᱷᱮᱞᱟᱣ ᱦᱩᱭᱩᱜᱼᱟ ᱱᱚᱣᱟ ᱛᱤᱸᱜᱩᱭ ᱞᱟᱜᱟᱫ ᱫᱚ᱾ ᱵᱟᱥ, ᱤᱱᱟᱹᱜ ᱜᱟᱱ ᱛᱮᱜᱮ ᱯᱩᱨᱟᱹ ᱯᱷᱟᱭᱞᱟᱜ ᱠᱟᱱᱟ᱾ ᱤᱱᱟᱹ ᱠᱟᱛᱮ ᱱᱚᱣᱟ ᱵᱚᱱ ᱫᱚᱦᱚ ᱞᱮᱜᱟᱭᱟ᱾ ᱱᱚᱸᱰᱮ ᱫᱚ ᱚᱛ ᱵᱟᱝ ᱵᱟᱨᱟᱵᱟᱹᱨᱤᱭᱟ, ᱚᱱᱟ ᱤᱭᱟᱹᱛᱮ ᱯᱟᱥᱮᱡ ᱦᱟᱱᱛᱮ ᱱᱟᱛᱮ ᱧᱮᱞᱚᱜᱼᱟ᱾ ᱧᱮᱞ ᱫᱟᱲᱮᱭᱟᱜ ᱯᱮ, ᱤᱧ ᱠᱷᱚᱱ ᱦᱚᱸ ᱩᱥᱩᱞ ᱜᱮᱭᱟ᱾ ᱤᱧᱟᱹᱜ ᱦᱟᱭᱤᱴ ᱠᱟᱱᱟ 5 ᱯᱷᱤᱴ 8 ᱤᱧᱪ, ᱱᱚᱣᱟ ᱫᱚ 6 ᱯᱷᱤᱴ ᱠᱷᱚᱱ ᱦᱚᱸ ᱯᱟᱥᱮᱨ ᱩᱥᱩᱞ ᱜᱮᱭᱟ᱾ ᱛᱷᱚᱲᱟ ᱜᱟᱱᱤᱧ ᱞᱟᱛᱟᱨ ᱞᱟᱹᱜᱤᱫ, ᱧᱮᱞ ᱫᱟᱲᱮᱭᱟᱜ ᱯᱮ ᱟᱹᱰᱤ ᱪᱚᱴ ᱜᱮᱭᱟ᱾ ᱛᱚ ᱛᱷᱚᱲᱟ ᱜᱟᱱᱤᱧ ᱞᱟᱛᱟᱨ ᱧᱚᱜᱟ᱾ ᱱᱚᱣᱟ ᱞᱟᱛᱟᱨ ᱞᱟᱹᱜᱤᱫ ᱫᱚ ᱱᱟᱥᱮ ᱥᱠᱨᱩ ᱰᱷᱤᱞ ᱦᱩᱭᱩᱜ ᱠᱟᱱᱟ ᱟᱨ ᱱᱤᱝᱠᱟᱹ ᱴᱷᱮᱞᱟᱣ ᱵᱷᱚᱨᱟᱣ ᱦᱩᱭᱩᱜ ᱠᱟᱱᱟ᱾ ᱱᱤᱝᱠᱟ ᱠᱟᱛᱮ ᱱᱚᱣᱟ ᱞᱟᱛᱟᱨᱚᱜ ᱠᱟᱱᱟ, ᱴᱷᱤᱠ ᱜᱮᱭᱟ᱾ ᱤᱧ ᱨᱤᱠᱚᱢᱮᱱᱰ ᱟᱯᱮᱭᱟ, ᱡᱩᱫᱤ ᱠᱮᱢᱮᱨᱟ DSLR ᱯᱮ ᱤᱭᱩᱡᱮᱫ ᱠᱟᱱ ᱠᱷᱟᱡ, ᱛᱚ ᱱᱚᱣᱟ ᱫᱚ DSLR ᱞᱟᱹᱜᱤᱫ ᱫᱚ ᱯᱟᱥᱮᱡ ᱩᱱᱟᱹᱜ ᱠᱚᱢᱯᱷᱚᱨᱴᱮᱵᱚᱞ ᱵᱟᱹᱱᱩᱜᱼᱟ᱾ ᱟᱨ ᱚᱱᱟ ᱥᱟᱶᱛᱮ ᱠᱚ ᱮᱢ ᱠᱟᱱᱟ ᱟᱨᱦᱚᱸ ᱢᱤᱫᱴᱟᱝ ᱱᱚᱣᱟ ᱨᱮ ᱢᱳᱵᱟᱭᱤᱞ ᱦᱳᱞᱰᱟᱨ᱾ ᱛᱚ ᱱᱚᱣᱟ ᱵᱚᱱ ᱧᱮᱞᱟ ᱪᱮᱫ ᱞᱮᱠᱟᱱᱟ᱾ ᱟᱨ ᱪᱮᱛᱟᱱ ᱨᱮ ᱱᱟᱥᱮᱭᱟᱜ ᱥᱠᱨᱩ ᱠᱚ ᱮᱥᱮᱫ ᱠᱟᱫᱟ, ᱢᱤᱫᱴᱟᱝ ᱟᱹᱰᱤ ᱢᱚᱡᱽ ᱱᱚᱴ ᱵᱚᱞᱴ ᱠᱚ ᱞᱟᱜᱟᱣ ᱠᱟᱫᱟ᱾ ᱛᱚ ᱱᱚᱣᱟ ᱫᱚ ᱯᱟᱥᱮᱡ ᱱᱚᱰᱮ ᱞᱟᱜᱟᱣ ᱦᱩᱭᱩᱜᱼᱟ᱾ ᱱᱚᱰᱮ ᱜᱮ ᱞᱟᱜᱟᱣ ᱦᱩᱭᱩᱜᱼᱟ᱾ ᱱᱚᱣᱟ ᱫᱚ ᱢᱳᱵᱟᱭᱤᱞ ᱨᱮᱭᱟᱜ ᱢᱤᱫᱴᱟᱝ ᱦᱳᱞᱰᱟᱨ ᱠᱟᱱᱟ᱾ ᱛᱚ ᱚᱱᱟ ᱥᱟᱶ ᱥᱟᱶᱛᱮ ᱟᱨ ᱢᱤᱫᱴᱟᱝ ᱟᱱᱵᱚᱠᱥᱤᱝ ᱧᱮᱞ ᱦᱚᱪᱚ ᱯᱮᱭᱟ᱾ ᱱᱚᱣᱟ ᱫᱚ ᱤᱧ ᱚᱱᱞᱟᱭᱤᱱ ᱛᱮᱨᱮᱧ ᱠᱤᱨᱤᱧ ᱠᱮᱫᱟ᱾ ᱛᱚ ᱤᱧ ᱵᱩᱡᱷᱟᱹᱣ ᱠᱮᱫᱟ ᱯᱟᱥᱮᱡ ᱱᱚᱣᱟ ᱦᱳᱞᱰᱟᱨ ᱫᱚ ᱱᱚᱣᱟ ᱥᱟᱶ ᱨᱮ ᱵᱟᱝ ᱛᱟᱦᱮᱸ ᱠᱟᱱᱟ, ᱪᱮᱫᱟᱜ ᱥᱮ ᱯᱤᱠᱪᱟᱨ ᱨᱮ ᱥᱮ ᱱᱚᱣᱟ ᱨᱮᱭᱟᱜ ᱚᱠᱟ ᱛᱟᱦᱮᱱ ᱠᱟᱱᱟ ᱮᱥᱮᱥᱚᱨᱤᱡᱽ, ᱚᱱᱟ ᱨᱮ ᱵᱟᱠᱚ ᱚᱞ ᱠᱟᱜ ᱛᱟᱦᱮᱱᱟ ᱡᱮ ᱱᱚᱣᱟ ᱦᱳᱞᱰᱟᱨ ᱨᱮᱦᱚᱸ ᱛᱟᱦᱮᱱᱟ᱾ ᱛᱚ ᱦᱳᱞᱰᱟᱨ ᱦᱚᱸ ᱟᱹᱰᱤ ᱵᱮᱥ ᱜᱮᱭᱟ ᱱᱚᱣᱟ ᱨᱮᱭᱟᱜ, ᱢᱳᱵᱟᱭᱤᱞ ᱵᱟᱝ ᱥᱞᱤᱯᱚᱜᱼᱟ ᱱᱚᱣᱟ ᱨᱮ ᱞᱟᱜᱟᱣ ᱞᱮᱠᱷᱟᱡ ᱫᱚ᱾ ᱟᱨ ᱥᱟᱫᱷᱟᱨᱚᱱ ᱴᱨᱟᱭᱯᱚᱰ ᱚᱠᱟ ᱧᱟᱢᱚᱜ ᱠᱟᱱᱟ, ᱯᱟᱹᱦᱤᱞ ᱤᱧ ᱱᱚᱣᱟ ᱴᱨᱟᱭᱯᱚᱰ ᱤᱧ ᱵᱮᱣᱦᱟᱨᱮᱫ ᱛᱟᱦᱮᱱᱟ, ᱱᱚᱣᱟ ᱴᱨᱟᱭᱯᱚᱰ᱾ ᱱᱚᱣᱟ ᱨᱮᱫᱚ ᱢᱤᱫᱴᱟᱝ ᱦᱳᱞᱰᱟᱨ ᱧᱟᱢᱚᱜ ᱠᱟᱱᱟ, ᱮᱠᱫᱚᱢ ᱵᱮᱠᱟᱨ ᱦᱳᱞᱰᱟᱨ ᱠᱟᱱᱟ ᱱᱚᱣᱟ ᱫᱚ᱾ ᱢᱳᱵᱟᱭᱤᱞ ᱟᱭᱢᱟ ᱫᱷᱟᱣ ᱥᱞᱤᱯ ᱠᱟᱛᱮ ᱤᱧᱟᱹᱜ ᱧᱩᱨᱦᱟᱹ ᱠᱟᱱᱟ, ᱧᱩᱨᱦᱟᱹ ᱨᱟᱹᱯᱩᱫ ᱩᱛᱟᱹᱨ ᱠᱟᱱᱟ᱾ ᱛᱚ ᱚᱱᱟ ᱠᱷᱚᱡ ᱫᱚ ᱱᱚᱣᱟ ᱛᱷᱚᱲᱟ ᱴᱷᱤᱠ ᱜᱮᱭᱟ᱾ ᱛᱚ ᱤᱧ ᱵᱩᱡᱷᱟᱹᱣ ᱠᱮᱫᱟ ᱯᱟᱥᱮᱡ ᱱᱚᱣᱟ ᱵᱟᱝ ᱧᱟᱢᱚᱜᱼᱟ ᱱᱚᱣᱟ ᱥᱟᱶᱛᱮ, ᱛᱚ ᱚᱱᱟ ᱤᱭᱟᱹᱛᱮ ᱤᱧ ᱫᱚ ᱮᱴᱟᱜᱟᱜ ᱟᱨᱦᱚᱸᱧ ᱠᱤᱨᱤᱧ ᱠᱮᱫᱟ᱾ ᱛᱚ ᱧᱮᱞ ᱦᱚᱪᱚ ᱵᱚᱱᱟᱹᱧ ᱚᱱᱟ ᱦᱚᱸ ᱪᱮᱫ ᱞᱮᱠᱟᱱᱟ᱾ ᱛᱚ ᱚᱱᱟ ᱦᱩᱭᱱᱟ ᱱᱚᱣᱟ, ᱵᱟᱥ ᱱᱚᱣᱟ ᱨᱮ ᱚᱠᱟ ᱛᱟᱦᱮᱸ ᱠᱟᱱᱟ ᱚᱱᱟ ᱦᱳᱞᱰᱟᱨ ᱠᱟᱱ ᱜᱮᱭᱟ᱾ ᱛᱚ ᱤᱧ ᱫᱚ ᱟᱸᱫᱷᱟ ᱛᱤᱧ ᱠᱤᱨᱤᱧ ᱠᱮᱫᱟ᱾ ᱟᱸᱫᱷᱟ ᱛᱮᱫᱚ ᱪᱮᱫ, ᱤᱧ ᱢᱮᱱ ᱠᱮᱫᱟ ᱯᱟᱥᱮᱡ ᱱᱚᱣᱟᱴᱟᱜ ᱨᱮ ᱵᱟᱹᱱᱩᱜᱼᱟ, ᱵᱟᱠᱚ ᱚᱞ ᱠᱟᱜ ᱛᱟᱦᱮᱱᱟ ᱡᱮ ᱱᱚᱣᱟ ᱦᱚᱸ ᱯᱮᱠᱮᱴ ᱨᱮ ᱥᱟᱢᱤᱞ ᱢᱮᱱᱟᱜᱼᱟ᱾ ᱵᱟᱥ ᱯᱷᱳᱴᱳᱧ ᱧᱮᱞ ᱞᱮᱫᱟ ᱦᱟᱱᱟᱴᱟᱜ ᱚᱠᱟ ᱤᱧᱟᱹᱜ ᱢᱟᱨᱮᱭᱟᱜ ᱴᱨᱟᱭᱯᱚᱰ ᱠᱟᱱᱟ, ᱚᱱᱟ ᱨᱮ ᱞᱮᱠᱟᱜᱮ ᱛᱟᱦᱮᱸ ᱠᱟᱱᱟ ᱦᱳᱞᱰᱟᱨ᱾ ᱛᱚ ᱤᱧ ᱦᱩᱫᱤᱥ ᱠᱮᱫᱟ ᱮᱴᱟᱜᱟᱜ ᱠᱤᱨᱤᱧ ᱡᱟᱹᱨᱩᱲ ᱜᱮᱭᱟ᱾ ᱛᱚ ᱧᱮᱞ ᱫᱟᱲᱮᱭᱟᱜᱼᱟ ᱯᱮ ᱱᱚᱰᱮ ᱤᱧ ᱴᱷᱮᱱ ᱢᱮᱱᱟᱜᱼᱟ, ᱱᱚᱣᱟ ᱫᱚ ᱥᱮᱢ ᱱᱤᱭᱟᱹ ᱦᱳᱞᱰᱟᱨ ᱠᱟᱱ ᱜᱮᱭᱟ᱾ ᱛᱚ ᱱᱚᱣᱟ ᱦᱚᱸ ᱡᱟᱦᱟᱸᱴᱟᱜ ᱴᱨᱟᱭᱯᱚᱰ ᱨᱮᱜᱮ ᱞᱟᱜᱟᱣ ᱫᱟᱲᱮᱭᱟᱜᱼᱟ᱾ ᱛᱚ ᱤᱧ ᱵᱟᱱᱟᱨ ᱜᱤᱧ ᱫᱚᱦᱚᱭᱟ, ᱤᱧ ᱠᱤᱨᱤᱧ ᱠᱟᱜ ᱠᱷᱟᱡ ᱫᱚ ᱯᱟᱥᱮᱡ ᱚᱠᱟ ᱦᱤᱞᱳᱜ ᱱᱚᱣᱟᱴᱟᱜ ᱵᱟᱹᱲᱤᱡ ᱞᱮᱱᱠᱷᱟᱡ ᱛᱚ ᱱᱚᱣᱟᱴᱟᱜ ᱤᱧ ᱵᱮᱣᱦᱟᱨᱟ᱾ ᱢᱮᱱᱠᱷᱟᱱ ᱟᱯᱮᱧ ᱢᱮᱛᱟ ᱯᱮᱭᱟ, ᱡᱩᱫᱤ ᱱᱚᱝᱠᱟᱱᱟᱜ ᱴᱨᱟᱭᱯᱚᱰ ᱯᱮ ᱠᱤᱨᱤᱧᱮᱫ ᱠᱟᱱ ᱠᱷᱟᱡ, ᱱᱚᱝᱠᱟᱱᱟᱜ ᱩᱥᱩᱞ ᱴᱨᱟᱭᱯᱚᱰ ᱯᱮ ᱠᱤᱨᱤᱧᱮᱫ ᱠᱟᱱ ᱠᱷᱟᱡ, ᱵᱷᱤᱰᱤᱭᱳ ᱠᱮᱢᱮᱨᱟ ᱥᱮ ᱡᱟᱦᱟᱸᱴᱟᱜ ᱯᱷᱳᱴᱳ ᱠᱞᱤᱠ ᱞᱟᱹᱜᱤᱫ ᱦᱚᱸ, ᱡᱩᱫᱤ ᱥᱴᱮᱵᱚᱞ ᱯᱷᱳᱴᱳ ᱠᱞᱤᱠ ᱯᱮ ᱢᱮᱱᱮᱫ ᱠᱟᱱ ᱠᱷᱟᱡ, ᱛᱚ ᱱᱚᱣᱟᱴᱟᱜ ᱠᱮᱢᱮᱨᱟ ᱴᱨᱟᱭᱯᱚᱰ ᱯᱮ ᱠᱤᱨᱤᱧ ᱠᱷᱟᱡ, ᱛᱚ ᱟᱯᱮ ᱴᱷᱮᱱ ᱢᱤᱫᱴᱮᱡ ᱜᱤᱧ ᱱᱮᱦᱚᱨᱚᱜᱼᱟ ᱡᱮ ᱱᱚᱣᱟ ᱠᱤᱨᱤᱧ ᱯᱮ ᱴᱷᱤᱠ ᱜᱮᱭᱟ, ᱢᱮᱱᱠᱷᱟᱱ ᱱᱚᱣᱟ ᱨᱮ ᱢᱤᱫᱴᱟᱝ ᱢᱮᱴᱟᱞ ᱵᱚᱞ ᱧᱟᱢᱚᱜ ᱠᱟᱱᱟ, ᱢᱮᱴᱟᱞ ᱵᱚᱞ ᱟᱨ ᱱᱚᱣᱟ ᱦᱳᱞᱰᱟᱨ ᱥᱟᱞᱟᱜ ᱵᱟᱞᱟ ᱠᱤᱨᱤᱧ ᱯᱮ᱾ ᱡᱩᱫᱤ ᱵᱟᱯᱮ ᱧᱟᱢ ᱫᱟᱲᱮᱭᱟᱜ ᱠᱟᱱ ᱠᱷᱟᱡ ᱥᱮᱸᱫᱽᱨᱟ ᱛᱮ, ᱛᱚ ᱤᱧ ᱱᱟᱦᱟᱜ ᱰᱤᱥᱠᱨᱤᱯᱥᱚᱱ ᱨᱮ ᱞᱤᱝᱠ ᱤᱧ ᱵᱟᱹᱜᱤᱭᱟᱜᱼᱟ, ᱚᱸᱰᱮ ᱠᱷᱚᱡ ᱥᱮᱱ ᱠᱟᱛᱮ ᱟᱯᱮ ᱱᱚᱣᱟ ᱯᱮ ᱠᱤᱨᱤᱧ ᱫᱟᱲᱮᱭᱟᱜᱼᱟ᱾ ᱚᱱᱟ ᱨᱮᱫᱚ ᱢᱮᱴᱟᱞ ᱵᱚᱞ ᱦᱚᱸ ᱛᱟᱦᱮᱱᱟ ᱥᱚᱸᱜᱮ ᱛᱮ᱾ ᱤᱧ ᱫᱚ ᱱᱚᱣᱟ ᱨᱮ ᱢᱮᱴᱟᱞ ᱵᱚᱞ ᱵᱟᱹᱧ ᱧᱟᱢ ᱞᱮᱫᱟ, ᱢᱤᱫᱴᱟᱝ ᱫᱤᱠᱠᱟᱛ ᱤᱧ ᱥᱟᱶ ᱱᱚᱣᱟ ᱦᱩᱭᱱᱟ, ᱱᱚᱣᱟ ᱞᱟᱹᱜᱤᱫ ᱟᱨᱦᱚᱸ ᱢᱮᱴᱟᱞ ᱵᱚᱞ ᱮᱴᱟᱜ ᱫᱷᱟᱨᱮ ᱛᱮ ᱠᱤᱨᱤᱧ ᱦᱩᱭᱩᱜ ᱛᱤᱧᱟᱹ᱾ ᱛᱚ ᱱᱤᱭᱟᱹ ᱠᱚ ᱤᱱᱯᱷᱚᱨᱢᱮᱥᱚᱱ ᱜᱮ ᱛᱟᱦᱮᱸ ᱠᱟᱱᱟ ᱡᱮ ᱟᱯᱮᱧ ᱥᱮᱭᱟᱨ ᱟᱫ ᱯᱮᱭᱟ᱾ ᱛᱚ ᱛᱮᱦᱮᱧᱟᱜ ᱵᱷᱤᱰᱤᱭᱳ ᱨᱮᱫᱚ ᱤᱱᱟᱹᱜ ᱜᱮ᱾ ᱛᱚ ᱧᱟᱯᱟᱢ ᱟᱵᱚᱱ ᱟᱨᱦᱚᱸ ᱫᱟᱨᱟᱭ ᱵᱷᱤᱰᱤᱭᱳ ᱨᱮ᱾